ᱡᱚᱦᱟᱨ ᱜᱮ᱾ ᱤᱧᱟᱹᱜ ᱱᱚᱣᱟ ᱫᱚᱥᱟᱨ ᱵᱷᱤᱰᱤᱭᱳ ᱨᱮ ᱟᱯᱮ ᱠᱚ ᱞᱟᱹᱜᱤᱫ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱫᱚ ᱵᱟᱝᱟ, ᱟᱥᱟᱭᱟᱹᱧ ᱯᱟᱞᱮ ᱵᱷᱟᱹᱜᱤ ᱜᱮ ᱢᱮᱱᱟᱜ ᱯᱮᱭᱟ᱾ ᱪᱚᱞᱚ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱫᱮᱞᱟ ᱵᱚᱱ ᱧᱮᱞ ᱞᱮᱠᱚ ᱜᱮ᱾ ᱪᱟᱞᱟᱣᱮᱱᱟ ᱜᱚᱬᱮᱥ ᱯᱩᱡᱟ᱾ ᱜᱚᱬᱮᱥ ᱯᱩᱡᱟ ᱨᱮ ᱪᱮᱫ ᱠᱚ ᱪᱤᱠᱟᱹᱭᱟ, ᱪᱮᱫ ᱫᱚ ᱵᱟᱝᱟ, ᱠᱟᱹᱴᱤᱡ ᱵᱚᱱ ᱧᱮᱞ ᱧᱚᱜ ᱞᱮᱠᱚ ᱜᱮ᱾ ᱢᱟᱹᱡᱷᱤ ᱯᱟᱨᱜᱟᱱᱟ ᱢᱟᱲᱟᱝ ᱨᱮᱜᱮ ᱠᱚ ᱞᱟᱹᱭ ᱠᱟᱜᱼᱟ, ᱥᱟᱶᱛᱟ ᱥᱩᱥᱟᱹᱨᱤᱭᱟᱹ ᱢᱟᱲᱟᱝ ᱨᱮᱜᱮ ᱠᱚ ᱞᱟᱹᱭ ᱠᱟᱜᱼᱟ, ᱜᱚᱬᱮᱥ ᱯᱩᱡᱟ ᱫᱚ ᱟᱵᱚᱣᱟᱜ ᱫᱚ ᱵᱟᱝ ᱠᱟᱱᱟ᱾ ᱱᱚᱰᱮ ᱫᱚ ᱵᱷᱟᱹᱭ ᱪᱮᱫ ᱪᱟᱹᱞᱩ ᱟᱠᱟᱱᱟ? ᱟᱹᱰᱤ ᱜᱩᱲ ᱜᱩᱲ ᱠᱚ ᱮᱱᱮᱡ ᱠᱟᱱ ᱫᱚ᱾ ᱞᱟᱜᱽᱬᱮ ᱥᱮ ᱱᱚᱣᱟ ᱰᱤᱡᱮ ᱮᱱᱮᱡ ᱜᱮ ᱱᱚᱝᱠᱟ ᱦᱩᱭᱩᱜ ᱠᱟᱱᱟ? ᱦᱟᱯᱮ ᱥᱮ ᱵᱚᱱ ᱧᱮᱞ ᱞᱮᱜᱮ᱾ ᱜᱚᱬᱮᱥ ᱯᱩᱡᱟ ᱞᱮᱠᱟᱱ ᱫᱤᱱ ᱨᱮᱫᱚ, ᱜᱚᱬᱮᱥ ᱵᱚᱸᱜᱟ ᱞᱮᱠᱟᱱ ᱫᱤᱱ ᱨᱮᱫᱚ ᱪᱮᱫ ᱨᱮᱱᱟᱜ ᱮᱱᱮᱡ ᱭᱟ ᱱᱚᱝᱠᱟ ᱫᱚ? ᱥᱮ ᱚᱠᱟᱨᱮ ᱚᱠᱚᱭᱟᱜ ᱯᱮ ᱨᱚᱦᱚᱭ ᱯᱩᱨᱟᱹᱣ ᱠᱮᱜᱼᱟ? ᱚᱱᱟ ᱦᱚᱸ ᱵᱟᱝ ᱞᱟᱹᱭᱚᱜᱚᱜ ᱠᱟᱱᱟ ᱵᱷᱟᱹᱭ᱾ ᱨᱚᱦᱚᱭ ᱠᱟᱹᱢᱤ ᱪᱟᱹᱞᱩ ᱠᱟᱱᱟ ᱥᱮ ᱚᱠᱚᱭᱟᱜ ᱯᱟᱞᱮ ᱯᱮ ᱨᱚᱦᱚᱭ ᱠᱟᱜ ᱢᱟᱥᱮ? ᱭᱟ ᱵᱷᱟᱹᱭ, ᱱᱚᱣᱟ ᱫᱚ ᱜᱚᱬᱮᱥ ᱯᱩᱡᱟ ᱨᱮᱱᱟᱜ ᱜᱮ᱾ ᱞᱟᱹᱞᱟᱹᱭ ᱫᱚ ᱪᱮᱫ ᱠᱚ ᱞᱟᱹᱭᱟ? ᱱᱚᱜᱼᱚᱭ ᱮᱢ ᱧᱮᱞᱮᱜᱼᱟ, ᱱᱚᱣᱟ ᱫᱚ ᱚᱠᱟ ᱡᱟᱭᱜᱟ ᱠᱟᱱᱟ ᱵᱟᱲᱟᱭᱟᱯᱮ? ᱱᱚᱣᱟ ᱢᱟ ᱟᱹᱰᱤ ᱵᱤᱞᱰᱤᱝ ᱚᱲᱟᱜ ᱠᱚ ᱧᱮᱞᱚᱜ ᱠᱟᱱ ᱛᱟᱦᱮᱸ, ᱱᱚᱰᱮ ᱪᱮᱫ ᱚᱠᱚᱭ ᱚᱠᱟᱨᱮ ᱦᱩᱲᱩᱭ ᱨᱚᱦᱚᱭᱟᱢᱟ ᱥᱮ ᱚᱠᱟᱨᱮ ᱛᱚᱲᱟᱭ ᱛᱩᱫ ᱟᱢᱟ, ᱚᱱᱟᱢ ᱯᱟᱹᱛᱭᱟᱹᱜ ᱠᱟᱱᱟ? ᱱᱚᱣᱟ ᱫᱚ ᱚᱱᱟ ᱠᱟᱱ ᱜᱮᱭᱟ, ᱜᱚᱬᱮᱥ ᱯᱩᱡᱟ ᱨᱮᱱᱟᱜ ᱜᱮ ᱢᱩᱪᱟᱹᱫ ᱨᱮ ᱰᱤᱡᱮ ᱰᱟᱱᱥ ᱠᱚ ᱪᱟᱹᱞᱩ ᱟᱠᱟᱜᱼᱟ᱾ ᱟᱪᱪᱷᱟ, ᱱᱚᱣᱟ ᱚᱠᱟ ᱨᱮᱱᱟᱜ ᱠᱟᱱᱟ ᱯᱮ ᱵᱟᱲᱟᱭᱟ? ᱭᱟ, ᱱᱚᱣᱟ ᱫᱚ ᱵᱷᱚᱸᱡᱽ ᱫᱤᱥᱚᱢ ᱨᱮᱱᱟᱜ, ᱩᱲᱤᱥᱥᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱟᱹᱛᱩ᱾ ᱚᱱᱟ ᱪᱮᱫ ᱠᱚᱞᱮᱡᱽ ᱪᱚᱠᱚ ᱢᱮᱛᱟᱜ ᱫᱚ ᱚᱸᱰᱮ? ᱭᱟ, ᱠᱚᱞᱮᱡᱽ ᱨᱮᱦᱚᱸ ᱱᱚᱝᱠᱟ ᱯᱮ ᱮᱱᱮᱡ ᱠᱟᱱᱟ ᱟᱯᱮ ᱫᱚ, ᱵᱩᱡᱷᱟᱹᱣ ᱥᱮ ᱵᱷᱟᱹᱭ? ᱱᱚᱣᱟ ᱫᱚ ᱟᱯᱮ ᱫᱚ ᱵᱮᱥ ᱫᱚ ᱵᱟᱯᱮ ᱠᱟᱹᱢᱤ ᱠᱟᱱᱟ᱾ ᱤᱧᱟᱹᱜ ᱢᱮᱫ ᱠᱚ ᱪᱮᱫ ᱞᱮᱠᱟ ᱪᱚᱧ ᱵᱩᱡᱷᱟᱹᱣ ᱵᱟᱲᱟ ᱜᱚᱫ ᱠᱮᱭᱟ ᱟᱯᱮᱭᱟᱜ ᱱᱚᱣᱟ ᱮᱱᱮᱡ ᱧᱮᱞᱛᱮ᱾ ᱭᱟ, ᱜᱚᱬᱮᱥ ᱯᱩᱡᱟ ᱫᱤᱱ ᱨᱮᱜᱮ ᱯᱮ ᱮᱱᱮᱡᱼᱟ? ᱩᱱᱫᱤᱱ ᱫᱚ ᱵᱟᱯᱮ ᱟᱸᱡᱚᱢ ᱞᱮᱫ ᱠᱚᱣᱟ? ᱥᱩᱥᱟᱹᱨᱤᱭᱟᱹ ᱠᱚ, ᱢᱟᱹᱡᱷᱤ ᱦᱟᱲᱟᱢ ᱠᱚᱠᱚ ᱞᱟᱹᱭ ᱠᱮᱫ ᱫᱚ, ᱜᱚᱬᱮᱥ ᱯᱩᱡᱟ ᱫᱚ ᱟᱵᱚᱣᱟᱜ ᱫᱚ ᱵᱟᱝ ᱠᱟᱱᱟ᱾ ᱟᱨ ᱱᱩᱠᱩ ᱥᱟᱞᱟᱜ ᱢᱟᱹᱡᱷᱤ ᱦᱟᱲᱟᱢ ᱚᱠᱟ ᱠᱚᱨᱮ ᱠᱚ ᱛᱟᱦᱮᱱᱟ, ᱛᱟᱨ ᱱᱤᱭᱟᱹ ᱵᱮᱲᱟ ᱨᱮᱫᱚ ᱵᱟᱠᱚ ᱥᱮᱴᱮᱨᱚᱜᱼᱟ᱾ ᱱᱟᱥᱮᱱᱟᱜ ᱢᱟᱱᱟ ᱵᱟᱨᱚᱱ ᱧᱚᱜ ᱠᱚᱢᱮ ᱥᱮ, ᱮ ᱵᱟᱹᱵᱩ, ᱭᱟ, ᱱᱚᱣᱟ ᱫᱚ ᱟᱵᱚᱣᱟᱜ ᱫᱚ ᱵᱟᱝ ᱠᱟᱱᱟ ᱭᱟ, ᱟᱞᱚ ᱯᱮ ᱮᱱᱮᱡᱟ ᱭᱟ, ᱵᱚᱨᱚᱝ ᱴᱚᱞᱟ ᱨᱮ ᱮᱱᱮᱡ ᱯᱮ, ᱞᱟᱜᱽᱬᱮ ᱮᱱᱮᱡ ᱯᱮ ᱥᱮ, ᱢᱟᱱᱟ ᱵᱟᱝ ᱠᱟᱱᱟ᱾ ᱭᱟ, ᱟᱯᱮ ᱜᱚᱬᱮᱥ ᱯᱩᱡᱟ ᱠᱚᱞᱮᱡᱽ ᱨᱮᱦᱚᱸ ᱥᱮ ᱯᱮ ᱮᱱᱮᱡᱟ ᱱᱚᱣᱟ ᱥᱮᱨᱮᱧ? ᱢᱟᱥᱮ, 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 ᱢᱟᱥᱮ᱾ ᱱᱩᱱᱟᱹᱜ ᱦᱚᱲ ᱯᱮ ᱡᱟᱣᱨᱟ ᱟᱠᱟᱱ, ᱱᱩᱱᱟᱹᱜ ᱯᱮ ᱮᱱᱮᱡ ᱠᱟᱱ ᱫᱚ, ᱱᱚᱣᱟ ᱠᱤ ᱵᱮᱥ ᱯᱮ ᱠᱟᱹᱢᱤ ᱠᱟᱱᱟ? ᱢᱟᱹᱡᱷᱤ ᱵᱟᱵᱟ ᱠᱚ ᱟᱨ ᱱᱩᱠᱩ ᱥᱩᱥᱟᱹᱨᱤᱭᱟᱹ ᱠᱚ, ᱥᱟᱶᱛᱟ ᱥᱩᱥᱟᱹᱨᱤᱭᱟᱹ ᱠᱚ, ᱧᱮᱞ ᱯᱮ ᱵᱷᱟᱹᱭ, ᱱᱚᱣᱟ ᱫᱚ ᱠᱤᱱᱛᱩ ᱵᱮᱥ ᱫᱚ ᱵᱟᱝ ᱠᱟᱱᱟ᱾ ᱮᱱᱛᱮ ᱟᱵᱚ ᱫᱚ ᱚᱲᱟᱜ ᱨᱮᱫᱚ ᱵᱚᱱ ᱢᱟᱱᱟᱭᱮᱫᱼᱟ, ᱫᱤᱥᱚᱢ ᱡᱟᱠ ᱦᱚᱲ ᱵᱚᱱ ᱢᱟᱱᱟᱭᱮᱫ ᱠᱚᱣᱟ, ᱛᱚᱵᱮ ᱟᱵᱚᱨᱮᱱ ᱜᱤᱫᱽᱨᱟᱹ ᱯᱤᱫᱽᱨᱟᱹ ᱜᱮ ᱱᱟᱦᱟᱜ ᱚᱸᱰᱮ ᱫᱚ ᱪᱟᱞᱟᱣ ᱠᱟᱛᱮ ᱠᱚ ᱮᱱᱮᱡ ᱠᱟᱱᱟ ᱜᱚᱬᱮᱥ ᱯᱩᱡᱟ ᱞᱮᱠᱟᱱ ᱫᱤᱱ ᱨᱮ᱾ ᱟᱨ ᱱᱚᱣᱟ ᱜᱮ ᱵᱮᱥᱚᱜ ᱠᱟᱱᱟ? ᱟᱨ ᱫᱷᱚᱱᱭᱚ ᱨᱮ ᱱᱩᱠᱩ ᱚᱲᱟᱜ ᱜᱟᱹᱰᱤᱭᱟᱱ ᱦᱚᱸ᱾ ᱮ ᱵᱷᱟᱹᱭ, ᱱᱚᱣᱟ ᱫᱚ ᱪᱮᱫ ᱞᱮᱠᱟ ᱦᱩᱭᱩᱜ ᱠᱟᱱᱟ ᱟᱯᱮ ᱯᱮ ᱵᱩᱡᱷᱟᱹᱣᱮᱫᱼᱟ? ᱥᱚᱨᱠᱟᱨ ᱜᱮ ᱥᱮ ᱢᱮᱱ ᱟᱠᱟᱫ ᱠᱩᱲᱤᱭᱟᱜ ᱫᱟᱲᱮ, ᱠᱩᱲᱤᱭᱟᱜ ᱦᱚᱠ᱾ ᱢᱮᱱᱠᱷᱟᱱ ᱠᱩᱲᱤ ᱜᱤᱫᱽᱨᱟᱹ ᱚᱲᱟᱜ ᱠᱷᱚᱱ ᱧᱤᱫᱟᱹ ᱧᱩᱛᱟᱹ ᱯᱮ ᱵᱷᱮᱡᱟᱭᱮᱫ ᱠᱚᱣᱟ, ᱟᱲᱟᱜᱮᱫ ᱠᱚᱣᱟ ᱯᱮ᱾ ᱭᱟ, ᱠᱩᱲᱤ ᱜᱤᱫᱽᱨᱟᱹ ᱠᱚᱣᱟᱜ ᱛᱩᱱᱠᱷᱤ ᱫᱚ ᱱᱟᱥᱮ ᱫᱚᱦᱚ ᱧᱚᱜ ᱯᱮ᱾ ᱠᱩᱲᱤ ᱜᱤᱫᱽᱨᱟᱹ ᱦᱚᱸ ᱧᱤᱫᱟᱹ ᱠᱚ ᱪᱟᱞᱟᱜ ᱠᱟᱱᱛᱮ ᱦᱟᱱᱮ ᱰᱟᱹᱵᱩᱝ ᱰᱟᱹᱵᱩᱝ ᱠᱚ ᱰᱮᱱᱥᱮᱜᱼᱟ ᱵᱷᱟᱞᱟ᱾ ᱟᱫᱚ ᱢᱟ, ᱟᱫᱚ ᱚᱠᱚᱭ ᱟᱫᱚ ᱵᱚᱱ ᱢᱟᱱᱟ ᱵᱟᱨᱚᱱ ᱠᱚᱣᱟ? ᱟᱵᱚ ᱜᱮ ᱜᱟᱹᱰᱤᱭᱟᱱ, ᱟᱵᱚ ᱜᱮ ᱚᱲᱟᱜ ᱨᱮᱱ ᱢᱩᱨᱩᱵᱤ᱾ ᱟᱫᱚ ᱟᱵᱚ ᱡᱩᱫᱤ ᱵᱟᱵᱚᱱ ᱢᱟᱱᱟ ᱠᱚᱣᱟ, ᱟᱫᱚ ᱚᱠᱚᱭ ᱵᱚᱱ ᱢᱟᱱᱟ ᱠᱚᱣᱟ? ᱵᱟᱝᱟ, ᱵᱟᱝᱟ, ᱵᱟᱝᱟ᱾ ᱦᱮᱸ, ᱟᱢ ᱦᱚᱸ ᱢᱟᱱᱟ ᱠᱟᱛᱷᱟᱢ ᱞᱟᱹᱭᱮᱜᱼᱟ᱾ ᱭᱟ, ᱢᱟᱱᱟ ᱫᱚ ᱪᱮᱫ ᱞᱮᱠᱟᱨᱮᱢ ᱢᱟᱱᱟᱭᱮᱭᱟ? ᱡᱩᱫᱤᱢ ᱢᱟᱱᱟᱭᱮᱭᱟ, ᱩᱱᱤ ᱚᱞᱚᱜ ᱜᱮ ᱵᱟᱹᱜᱤ ᱫᱚᱭ᱾ ᱚᱱᱠᱟ ᱛᱮᱜᱮ ᱢᱟᱱᱟᱭᱮᱭᱟ᱾ ᱚᱱᱠᱟ ᱫᱚ ᱵᱟᱢ ᱢᱟᱱᱟ ᱫᱟ, ᱵᱚᱨᱚᱝ ᱪᱟᱞᱟᱣ ᱦᱚᱪᱚ ᱢᱮ, ᱡᱟᱦᱟᱸ ᱵᱟᱝ ᱡᱟᱦᱟᱸ ᱪᱤᱠᱟᱹᱭᱮᱱ, ᱢᱟᱱᱮ, ᱡᱟᱭ, ᱤᱧᱟᱹᱜ ᱰᱤᱦᱤ ᱫᱚ ᱤᱧᱟᱹᱜ ᱠᱟᱱᱟ, ᱦᱟᱥᱟ ᱫᱚ ᱤᱧᱟᱹᱜ ᱠᱟᱱᱟ᱾ ᱭᱟ, ᱡᱟᱦᱟᱸᱭ ᱜᱮᱠᱚ ᱥᱤ ᱠᱮᱫ, ᱦᱟᱥᱟ ᱢᱟ ᱤᱧᱟᱹᱜ ᱜᱮᱛᱚ ᱢᱮᱱᱟᱜᱼᱟ, ᱥᱮ ᱵᱷᱟᱹᱭ ᱵᱟᱝᱟ? ᱢᱟᱹᱡᱷᱤ ᱯᱟᱨᱜᱟᱱᱟ ᱠᱚ, ᱥᱩᱥᱟᱹᱨᱤᱭᱟᱹ ᱠᱚ, ᱢᱟ ᱵᱟᱝᱠᱷᱟᱱ ᱥᱟᱹᱨᱤ ᱥᱮ ᱠᱷᱟᱹᱞᱤ ᱯᱮ, ᱮᱭ, ᱤᱧ ᱫᱚ ᱟᱞᱚᱯᱮ ᱵᱤᱪᱟᱹᱨ ᱫᱚᱨᱵᱟᱨᱟᱹᱧᱟ ᱡᱮ ᱥᱟᱹᱨᱤ ᱥᱮ ᱠᱷᱟᱹᱞᱤ ᱯᱮ, ᱤᱧ ᱚᱱᱟ ᱢᱟᱲᱟᱝ ᱞᱟᱹᱭᱟᱹᱧ ᱯᱮ, ᱟᱨ ᱪᱮᱫ ᱦᱚᱸ ᱤᱧ ᱫᱚ ᱫᱚᱨᱠᱟᱨ ᱜᱮ ᱵᱟᱝᱟ᱾ ᱟᱨ ᱧᱮᱞ ᱯᱮ ᱵᱚᱭᱦᱟ, ᱱᱚᱣᱟ ᱫᱚ ᱠᱤᱱᱛᱩ ᱵᱮᱥ ᱫᱚ ᱵᱟᱝ ᱦᱩᱭᱩᱜ ᱠᱟᱱᱟ᱾ ᱪᱮᱫ ᱮᱢ ᱢᱮᱱ ᱠᱮᱭᱟ ᱵᱮᱥ ᱵᱟᱝ ᱦᱩᱭᱩᱜ ᱠᱟᱱᱟ? ᱚᱠᱚᱭᱮ ᱢᱮᱱ ᱠᱮᱭᱟ ᱵᱮᱥ ᱵᱟᱝ ᱦᱩᱭᱩᱜ ᱠᱟᱱᱟ? ᱭᱟ, ᱵᱮᱥᱟᱜ ᱜᱮ ᱦᱩᱭᱩᱜ ᱠᱟᱱᱟ᱾ ᱠᱩᱲᱤ ᱜᱤᱫᱽᱨᱟᱹ ᱫᱚ ᱟᱲᱟᱜ ᱜᱤᱰᱤ ᱠᱟᱠᱚ ᱯᱮ, ᱮᱸᱰᱮᱱᱟᱜ ᱟᱹᱠᱤᱞ ᱜᱮᱭᱟᱱ ᱠᱚ ᱟᱨᱡᱟᱣᱟ᱾ ᱡᱟᱦᱟᱸ ᱛᱤᱥᱚᱜ ᱱᱚᱝᱠᱟ ᱫᱟᱬᱟ ᱵᱟᱲᱟ ᱠᱟᱛᱮ ᱩᱱᱤ ᱦᱟᱢᱟᱞ ᱦᱚᱲᱢᱚᱜᱼᱟᱭ, ᱦᱟᱹᱱᱤ ᱱᱟᱹᱭ ᱥᱟᱞᱟᱜ ᱢᱮᱥᱟ ᱠᱟᱛᱮ, ᱮᱸᱰᱮ ᱥᱮᱫ ᱫᱚ ᱵᱩᱡᱷᱟᱹᱣᱟ, ᱵᱟᱝ ᱦᱟᱢᱟᱞ ᱦᱚᱲᱢᱚ ᱞᱮᱱᱠᱷᱟᱱ ᱪᱮᱫ ᱦᱩᱭᱩᱜᱼᱟ, ᱟᱨ ᱦᱟᱢᱟᱞ ᱦᱚᱲᱢᱚ ᱯᱚᱨᱮ ᱡᱮ ᱰᱟᱺᱜᱩᱣᱟᱹ ᱛᱮ ᱜᱤᱫᱽᱨᱟᱹᱢ ᱡᱟᱱᱟᱢ ᱡᱚᱝᱟ, ᱚᱱᱟ ᱪᱮᱫ ᱞᱮᱠᱟ ᱵᱩᱡᱷᱟᱹᱜᱼᱟ, ᱦᱚᱲ ᱪᱮᱫ ᱠᱚ ᱢᱮᱱᱟ, ᱛᱚᱵᱮ ᱨᱮᱥᱮᱫ ᱮ ᱵᱩᱡᱷᱟᱹᱣᱟ᱾ ᱥᱮ ᱵᱷᱟᱹᱭ, ᱪᱮᱫ ᱯᱮ ᱢᱮᱱᱮᱜᱼᱟ? ᱛᱚᱵᱮ, ᱟᱪᱪᱷᱟ, ᱢᱟᱥᱮ, ᱮ ᱵᱟᱹᱵᱩ ᱠᱚ, ᱢᱟᱥᱮ, ᱢᱟᱥᱮ, ᱪᱮᱫ ᱞᱮᱠᱟ ᱯᱮ ᱰᱮᱠᱳᱨᱮᱥᱚᱱ ᱟᱠᱟᱫ ᱭᱟ? ᱠᱟᱹᱴᱤᱡ ᱚᱱᱟ ᱜᱚᱬᱮᱥ ᱯᱩᱡᱟ ᱨᱮ ᱠᱟᱹᱴᱤᱡ ᱰᱮᱠᱳᱨᱮᱥᱚᱱ ᱤᱧ ᱧᱮᱞ ᱧᱚᱜ ᱞᱮᱜᱮ᱾ ᱪᱚᱞᱚ ᱥᱮ, ᱪᱚᱞᱚ ᱥᱮ, ᱵᱷᱤᱛᱤᱨ ᱥᱮᱱ ᱵᱚᱱ ᱵᱚᱞᱚᱱᱟ, ᱪᱚᱞᱚ᱾ ᱢᱟᱭᱟ ᱠᱟᱹᱴᱤᱡ ᱫᱮᱠᱷᱟᱣ ᱧᱚᱜ ᱯᱮ, ᱢᱟᱭᱟ᱾ ᱵᱟᱝᱭᱟ, ᱵᱟᱹᱧ ᱞᱟᱹᱭ ᱯᱮᱭᱟ ᱵᱟᱹᱵᱩ᱾ ᱤᱧ ᱫᱚ ᱤᱧᱟᱹᱜ ᱞᱟᱹᱭ ᱨᱮᱫᱚ ᱪᱮᱫ? ᱭᱟ, ᱱᱚᱣᱟ ᱵᱷᱤᱰᱤᱭᱳ ᱤᱧ ᱵᱟᱲᱟ, ᱵᱷᱤᱰᱤᱭᱳ ᱨᱮᱜᱮ ᱛᱚ᱾ ᱭᱟ, ᱵᱷᱤᱰᱤᱭᱳ ᱨᱮ ᱢᱟᱱᱟ ᱡᱚᱛᱚ ᱦᱚᱲ ᱠᱚ ᱧᱮᱞ ᱠᱚᱜᱮ ᱫᱚ᱾ ᱮᱭ, ᱚᱱᱟ ᱵᱷᱤᱰᱤᱭᱳ ᱠᱟᱛᱷᱟ ᱟᱞᱚᱢ ᱞᱟᱹᱭᱟ ᱡᱮ᱾ ᱭᱟ, ᱟᱠᱚ ᱧᱮᱞ ᱠᱟᱱ ᱠᱚ ᱧᱮᱞ ᱠᱚᱣᱟ᱾ ᱡᱟᱦᱚ ᱢᱤᱫᱴᱟᱝ ᱜᱚᱬᱮᱥ ᱞᱮ ᱯᱩᱡᱟᱹᱭᱟ ᱥᱟᱶ ᱪᱟᱸᱫᱟ ᱪᱚᱯᱚᱴ ᱠᱟᱛᱮ, ᱚᱱᱟ ᱦᱚᱲ ᱵᱟᱠᱚ ᱧᱮᱞ ᱞᱮᱭᱟ ᱫᱚ ᱪᱮᱫ, ᱚᱠᱚᱭ ᱠᱚ ᱧᱮᱞ ᱞᱮᱭᱟ? ᱪᱮᱫ ᱠᱷᱟᱹᱛᱤᱨ ᱞᱮ ᱵᱚᱸᱜᱟᱭᱮᱫ ᱛᱟᱦᱮᱸᱫ? ᱚᱱᱟ ᱦᱚᱸ ᱠᱚᱞᱮᱡᱽ ᱨᱮ᱾ ᱢᱟᱥᱮ ᱵᱷᱟᱭ, ᱩᱱᱟᱹᱜ ᱠᱟᱛᱮ ᱡᱟᱦᱟᱸ ᱠᱟᱱ ᱜᱮ ᱵᱟᱹᱵᱩ, ᱪᱚᱞᱚ, ᱠᱟᱹᱴᱤᱡ ᱵᱷᱤᱛᱨᱤ ᱰᱮᱠᱳᱨᱮᱥᱚᱱ ᱠᱟᱹᱴᱤᱡ ᱧᱮᱞ ᱵᱟᱲᱟ ᱟᱹᱜᱩ ᱧᱚᱜ, ᱪᱚᱞᱚ᱾ ᱮ ᱵᱟᱯᱟ, ᱮᱭᱟ ᱵᱟᱹᱵᱩ, ᱱᱚᱣᱟ ᱫᱚ ᱵᱟᱯᱞᱟ ᱚᱲᱟᱜ ᱥᱮᱭᱟ ᱜᱚᱬᱮᱥ ᱯᱩᱡᱟ ᱰᱮᱠᱳᱨᱮᱥᱚᱱ ᱭᱟ? ᱟᱹᱰᱤ ᱵᱟᱯᱞᱟ ᱚᱲᱟᱜ ᱞᱮᱠᱟᱧ ᱵᱩᱡᱷᱟᱹᱣ ᱠᱮᱫ ᱫᱚᱭᱟ᱾ ᱮ ᱵᱤᱴᱤ, ᱮᱭᱳ ᱵᱟᱹᱭᱳ, ᱛᱮᱦᱮᱧ ᱯᱨᱟ ᱜᱚᱬᱮᱥ ᱯᱩᱡᱟ ᱞᱮᱠᱟᱱ ᱫᱤᱱ, ᱛᱮᱦᱮᱧ ᱫᱚ ᱵᱟᱠᱚ ᱚᱱᱠᱟ ᱵᱟᱲᱟ ᱠᱚᱣᱟ᱾ ᱟᱢ ᱦᱚᱸ ᱵᱤᱴᱤ ᱵᱟᱢ ᱵᱩᱡᱷᱟᱹᱣ ᱛᱚᱭᱚ᱾ ᱟᱢ ᱫᱚ ᱚᱞᱚᱜ ᱮᱢ ᱦᱮᱡ ᱟᱠᱟᱱᱟ, ᱛᱮᱦᱮᱧ ᱫᱚ ᱜᱚᱬᱮᱥ ᱯᱩᱡᱟ ᱠᱷᱟᱹᱛᱤᱨ ᱥᱟᱹᱲᱤᱢ ᱵᱟᱸᱫᱮ ᱟᱠᱟᱜᱼᱟ, ᱟᱫᱚ ᱵᱟᱹᱧ ᱵᱟᱲᱟᱭ ᱛᱮ᱾ ᱠᱷᱟᱹᱞᱤ ᱠᱮᱢᱨᱟ ᱜᱮ ᱠᱚᱭᱚᱜᱮᱜᱼᱟ, ᱠᱮᱢᱨᱟ ᱜᱮ ᱠᱚᱭᱚᱜᱮᱜᱼᱟ᱾ ᱦᱟᱴ, ᱦᱟᱱᱛᱮ ᱪᱟᱞᱟᱜ ᱵᱤᱱ᱾ ᱦᱟᱱᱛᱮ, ᱵᱟᱝ, ᱦᱟᱱᱛᱮ ᱩᱛᱟᱹᱨ ᱫᱚ ᱵᱟᱝᱟ, ᱮᱱᱛᱮ ᱟᱢ ᱦᱚᱸᱭᱟ ᱢᱤᱫᱴᱮᱱ ᱠᱟᱛᱷᱟ ᱢᱮᱱᱮᱜᱼᱟ, ᱦᱟᱱᱛᱮ ᱪᱟᱞᱟᱜ᱾ ᱦᱟᱱᱛᱮ ᱫᱚ ᱚᱠᱟ ᱥᱮᱱᱮ ᱪᱟᱞᱟᱜᱼᱟ? ᱭᱟ, ᱡᱚᱛᱚ ᱦᱚᱲ ᱠᱚ ᱮᱱᱮᱡ ᱠᱟᱱᱟ, ᱟᱹᱠᱤᱱ ᱦᱚᱸ ᱱᱚᱰᱮ ᱜᱚᱬᱮᱥ ᱯᱩᱡᱟ ᱫᱤᱱ ᱠᱟᱱᱟ ᱢᱤᱫᱴᱟᱝ, ᱟᱫᱚ ᱨᱟᱹᱥᱠᱟᱹ ᱨᱮᱭᱟᱜ ᱢᱤᱫᱴᱟᱝ ᱵᱟᱹᱱᱩᱜᱼᱟ ᱥᱮ? ᱠᱚᱲᱟ ᱠᱩᱲᱤ ᱱᱤᱭᱟᱹ ᱛᱮᱦᱮᱧ ᱜᱮ ᱢᱤᱫᱴᱤᱡ, ᱮ ᱵᱟᱹᱵᱩ, ᱛᱮᱦᱮᱧ ᱜᱮ ᱡᱮ ᱨᱟᱹᱥᱠᱟᱹ ᱨᱮᱱᱟᱜ ᱫᱤᱱ, ᱛᱮᱦᱮᱧ ᱜᱮ ᱡᱟᱦᱟᱸ ᱯᱮ ᱧᱮᱯᱮᱞ ᱫᱟᱲᱮᱭᱟᱜᱼᱟ, ᱨᱚᱯᱚᱲ ᱫᱟᱲᱮᱭᱟᱜᱼᱟ, ᱡᱟᱦᱟᱸ ᱯᱮ ᱛᱷᱩᱛᱤ ᱛᱟᱢᱥᱟ ᱫᱟᱲᱮᱭᱟᱜᱼᱟ᱾ ᱟᱨ ᱵᱟᱝᱠᱷᱟᱱ ᱱᱚᱜᱼᱚᱭ ᱡᱮ ᱢᱟᱲᱟᱝ ᱨᱮ ᱣᱟᱨᱱᱤᱝ ᱠᱚ ᱮᱢᱮᱜᱼᱟ, ᱪᱷᱟᱯᱨᱤ ᱪᱷᱟᱯᱨᱟ ᱰᱮᱱᱥ, ᱧᱤᱫᱟᱹ ᱰᱮᱱᱥ ᱠᱮ ᱥᱤᱧ ᱰᱮᱱᱥ, ᱚᱱᱟ ᱢᱟ ᱱᱟᱦᱟᱜ ᱠᱚ ᱵᱚᱱᱫᱮᱜᱼᱟ᱾ ᱟᱫᱚ ᱱᱚᱣᱟ ᱜᱮ ᱥᱩᱵᱚᱨᱱᱚ ᱥᱩᱡᱳᱜᱽ ᱟᱵᱚ ᱞᱟᱹᱜᱤᱫ, ᱵᱟᱝ ᱟᱵᱚ, ᱟᱯᱮ ᱞᱟᱹᱜᱤᱫ ᱡᱮ, ᱤᱧ ᱞᱟᱹᱜᱤᱫ ᱫᱚ ᱵᱟᱝ᱾ ᱪᱮ ᱤᱧ ᱦᱟᱲᱟᱢ ᱦᱚᱲ ᱫᱚ ᱚᱠᱚᱭ ᱢᱟᱥᱮ ᱠᱩᱞᱤᱭᱤᱧᱟ ᱵᱟᱵᱟ? ᱢᱚᱱᱮ ᱟᱢᱟᱜ ᱨᱚᱭᱞᱚ ᱟᱥᱟ, ᱢᱚᱱᱮ ᱟᱢᱟᱜ ᱨᱚᱭᱞᱚ᱾ ᱟᱪᱪᱷᱟ ᱵᱟᱹᱵᱩ, ᱭᱟ, ᱚᱸᱰᱮ ᱵᱤᱞᱰᱤᱝ ᱪᱮᱛᱟᱱ ᱨᱮᱭᱟ ᱯᱮ ᱵᱚᱸᱜᱟᱭᱮᱫ ᱫᱮᱭᱟ? ᱦᱮᱸ? ᱟᱪᱪᱷᱟ, ᱠᱚᱞᱮᱡᱽ ᱫᱚ ᱵᱟᱨ ᱛᱟᱞᱟ ᱥᱮ ᱯᱮ ᱛᱟᱞᱟ? ᱚ, ᱡᱟᱦᱟᱸ ᱛᱟᱞᱟᱭᱮᱱ ᱜᱮ᱾ ᱵᱟᱝᱟ, ᱵᱟᱝᱟ, ᱮᱱᱮᱡ ᱫᱚ ᱵᱮᱥ ᱠᱟᱱ ᱜᱮᱭᱟ, ᱱᱚᱝᱠᱟ ᱛᱷᱩᱛᱤ ᱰᱤᱸᱜᱩᱨ ᱦᱚᱸ ᱵᱮᱥ ᱠᱟᱱ ᱜᱮᱭᱟ, ᱠᱤᱱᱛᱩ ᱡᱮ ᱢᱟᱲᱟᱝ ᱥᱮᱫ ᱫᱚ ᱟᱞᱚᱯᱮ ᱢᱟᱲᱟᱝᱟ, ᱵᱩᱡᱷᱟᱹᱣ ᱥᱮ ᱵᱟᱹᱵᱩ? ᱟᱯᱮᱭᱟᱜ ᱦᱚᱸ ᱵᱷᱚᱵᱤᱥᱥᱚᱛ ᱢᱮᱱᱟᱜᱼᱟ, ᱠᱩᱲᱤ ᱜᱤᱫᱽᱨᱟᱹ ᱠᱚᱣᱟᱜ ᱦᱚᱸ ᱵᱷᱚᱵᱤᱥᱥᱚᱛ ᱢᱮᱱᱟᱜᱼᱟ᱾ ᱟᱯᱮ ᱫᱚ ᱱᱚᱰᱮ ᱟᱹᱠᱤᱞ ᱜᱮᱭᱟᱱ ᱟᱨᱡᱟᱣ ᱞᱟᱹᱜᱤᱫ ᱯᱮ ᱦᱮᱡ ᱟᱠᱟᱱᱟ᱾ ᱨᱚᱲ ᱨᱚᱯᱚᱲ ᱫᱚ ᱚᱠᱚᱭᱟᱜ ᱵᱟᱹᱱᱩᱜ ᱟᱹᱱᱤᱡ? ᱨᱚᱲ ᱨᱚᱯᱚᱲ ᱫᱚ ᱢᱮᱱᱟᱜ ᱜᱮᱭᱟ, ᱠᱤᱱᱛᱩ ᱟᱫᱚ ᱚᱱᱮ ᱱᱟᱦᱟᱜ ᱠᱚ ᱪᱮᱫ ᱚᱱᱟ ᱵᱟᱹᱧ ᱢᱮᱱᱟ ᱦᱟᱱᱛᱮ ᱫᱚ, ᱠᱤᱱᱛᱩ ᱚᱱᱟ ᱫᱚ ᱟᱞᱚᱯᱮ ᱠᱟᱹᱢᱤᱭᱟ, ᱵᱷᱩᱞ ᱛᱮᱦᱚᱸ ᱵᱟᱝᱟ ᱡᱮ᱾ ᱢᱟ, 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 ᱮᱱᱮᱡ ᱵᱤᱱ, ᱮᱱᱮᱡ ᱵᱤᱱ, ᱮᱱᱮᱡ ᱵᱤᱱ᱾ ᱟᱥᱟ ᱯᱩᱨᱚᱱ ᱦᱚᱞᱚ ᱱᱟ ᱨᱮ, ᱦᱚᱞᱚ᱾ ᱭᱟ ᱵᱟᱹᱵᱩ, ᱢᱟᱥᱮᱭᱟ, ᱢᱟᱥᱮᱭᱟ, ᱢᱟᱥᱮᱭᱟ᱾ ᱚᱠᱟᱨᱮ ᱪᱮᱫ ᱨᱮᱵᱮᱱ ᱧᱩᱨ ᱠᱮᱜᱼᱟ ᱥᱮ ᱚᱠᱟᱨᱮ ᱪᱮᱫ? ᱢᱟᱥᱮ ᱵᱟᱹᱵᱩ, ᱧᱮᱞ ᱢᱮ, ᱧᱮᱞ ᱢᱮ᱾ ᱭᱟ, ᱞᱟᱛᱟᱨ ᱩᱛᱟᱹᱨ ᱧᱩᱨ ᱮᱱᱟ ᱪᱮᱛᱟ᱾ ᱢᱟᱥᱮ, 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 ᱧᱮᱞ ᱢᱮ᱾ ᱚᱠᱟ ᱞᱟᱛᱟᱨ ᱭᱟ? ᱮ ᱵᱟᱹᱵᱩ, ᱮ ᱵᱟᱹᱵᱩ, ᱭᱟ, ᱟᱞᱚᱢ ᱠᱚᱭᱚᱜᱟ, ᱭᱟ, ᱭᱟ, ᱮᱴᱟᱜᱟᱜ ᱮ ᱫᱮᱠᱷᱟᱣᱟᱫ ᱢᱮ ᱫᱚ ᱭᱟ᱾ ᱱᱚᱜᱼᱚ ᱱᱚᱝᱠᱟ ᱠᱩᱲᱤ ᱜᱤᱫᱽᱨᱟᱹ ᱠᱚᱯᱮ ᱠᱷᱟᱨᱟᱯ ᱪᱟᱵᱟᱭᱮᱱᱟ, ᱵᱩᱡᱷᱟᱹᱣ ᱥᱮ? ᱠᱩᱲᱤ ᱜᱤᱫᱽᱨᱟᱹ ᱪᱮᱫ, ᱠᱚᱲᱟ ᱜᱤᱫᱽᱨᱟᱹ ᱪᱮᱫ, ᱮ ᱵᱤᱴᱤ, ᱟᱢ ᱦᱚᱸᱢ ᱚᱱᱠᱟᱱ ᱜᱮᱭᱟ ᱢᱟᱥᱮ? ᱟᱨ ᱟᱹᱰᱤ ᱦᱩᱥᱤᱭᱟᱹᱨ ᱪᱟᱹᱭ᱾ ᱱᱚᱝᱠᱟ ᱫᱚ ᱤᱧ ᱫᱚ ᱵᱟᱹᱧ ᱠᱩᱥᱤᱭᱟᱜ ᱠᱟᱱ ᱜᱮᱭᱟ᱾ ᱟᱪᱪᱷᱟ, ᱟᱹᱵᱤᱱ ᱵᱤᱱ ᱮᱱᱮᱡ ᱠᱟᱱᱟ, ᱡᱟᱦᱟᱱᱟᱜ ᱵᱤᱱ ᱡᱟᱦᱟᱸ ᱪᱤᱠᱟᱹ, ᱟᱪᱪᱷᱟ, ᱩᱱᱠᱩ ᱠᱚᱭᱚᱜ ᱫᱚ ᱪᱮᱫ ᱚᱠᱚᱭ ᱵᱷᱮᱡᱟ ᱟᱠᱟᱫ ᱵᱤᱱᱟ? ᱩᱱᱠᱩ ᱫᱚ ᱟᱠᱚᱣᱟᱜ ᱠᱟᱹᱢᱤ ᱟᱠᱚ ᱠᱚ ᱠᱟᱹᱢᱤ ᱠᱟᱱᱟ, ᱟᱹᱵᱤᱱᱟᱜ ᱠᱟᱹᱢᱤ ᱟᱹᱵᱤᱱ ᱠᱟᱹᱢᱤ ᱵᱤᱱ᱾ ᱠᱤᱱᱛᱩ ᱩᱱᱠᱩ ᱠᱷᱚᱱᱟᱜ ᱦᱚᱸᱯᱮ ᱦᱤᱱᱚᱭᱮᱱ ᱫᱚ, ᱵᱟᱯᱮ ᱵᱩᱡᱷᱟᱹᱣᱟ ᱟᱯᱮ ᱫᱚᱯᱮ ᱥᱟᱱᱛᱟᱲ ᱠᱟᱱᱟ, ᱟᱯᱮ ᱫᱚᱯᱮ ᱦᱚᱲ ᱡᱟᱱᱟᱢ ᱯᱮ ᱧᱟᱢ ᱟᱠᱟᱫᱼᱟ, ᱥᱮ ᱩᱱᱠᱩ ᱠᱚ ᱥᱮᱛᱟ ᱞᱮᱠᱟ ᱥᱤᱢ ᱥᱩᱠᱨᱤ ᱞᱮᱠᱟ ᱟᱯᱮ ᱫᱚᱯᱮ ᱡᱟᱱᱟᱢ ᱟᱠᱟᱱᱟ, ᱩᱱᱠᱩ ᱞᱮᱠᱟ ᱡᱟᱱᱟᱢ ᱯᱮ ᱧᱟᱢ ᱟᱠᱟᱫᱼᱟ᱾ ᱟᱹᱰᱤ ᱦᱩᱥᱤᱭᱟᱨ ᱵᱷᱟᱹᱭ᱾ ᱪᱮᱫ ᱮ ᱢᱮᱱ ᱠᱮᱫ ᱦᱩᱥᱤᱭᱟᱨ? ᱮ ᱵᱷᱟᱹᱭ, ᱦᱩᱥᱤᱭᱟᱨ ᱫᱚ ᱪᱮᱫ? ᱦᱚᱠ ᱤᱧ ᱢᱟᱹᱱᱢᱤ ᱡᱟᱱᱟᱢ ᱤᱧ ᱧᱟᱢ ᱟᱠᱟᱫᱼᱟ᱾ ᱛᱚᱵᱮ ᱤᱧ ᱪᱟᱸᱫᱚ ᱵᱚᱸᱜᱟ ᱢᱮᱫ ᱮᱢ ᱠᱟᱹᱫᱤᱧ, ᱡᱚᱛᱚᱣᱟᱜ ᱤᱧ ᱧᱮᱞᱟ᱾ ᱪᱟᱸᱫᱚ ᱵᱚᱸᱜᱟ ᱢᱚᱪᱟ ᱮᱢ ᱠᱟᱹᱫᱤᱧᱟ, ᱡᱚᱛᱚᱣᱟᱜ ᱤᱧ ᱨᱚᱲᱟ᱾ ᱟᱨ ᱪᱟᱸᱫᱚ ᱵᱚᱸᱜᱟ ᱞᱩᱛᱩᱨ ᱮᱢ ᱠᱟᱹᱫᱤᱧᱟ, ᱡᱚᱛᱚᱣᱟᱜ ᱤᱧ ᱟᱸᱡᱚᱢᱟ᱾ ᱭᱟ, ᱟᱢ ᱦᱚᱸ ᱵᱟᱢ ᱵᱩᱡᱷᱟᱹᱣᱮᱫᱼᱟ ᱠᱟᱛᱷᱟ᱾ ᱭᱟ, ᱧᱮᱞ ᱫᱚ ᱠᱷᱟᱨᱟᱯ ᱫᱚ ᱵᱟᱝ ᱠᱟᱱᱟ, ᱧᱮᱞ ᱦᱚᱸ ᱵᱮᱥ ᱜᱮᱭᱟ, ᱨᱚᱲ ᱦᱚᱸ ᱵᱮᱥ ᱜᱮᱭᱟ, ᱞᱩᱛᱩᱨ ᱛᱮ ᱟᱸᱡᱚᱢ ᱦᱚᱸ ᱵᱮᱥ ᱜᱮᱭᱟ, ᱡᱚᱛᱚᱣᱟᱜ ᱵᱮᱥ ᱜᱮᱭᱟ᱾ ᱭᱟ, ᱱᱟᱥᱮ ᱥᱤᱢᱟᱹ ᱫᱚ ᱠᱟᱹᱴᱤᱡ ᱫᱚᱦᱚ ᱧᱚᱜ ᱯᱮ᱾ ᱮ ᱵᱟᱹᱵᱩ, ᱵᱮᱥ ᱴᱷᱤᱠ ᱟᱹᱠᱤᱞᱚᱜ ᱯᱮ᱾ ᱟᱹᱠᱤᱞᱚᱜ ᱦᱚᱲ ᱫᱚ ᱵᱮᱥ ᱴᱷᱤᱠ ᱟᱹᱠᱤᱞᱚᱜ ᱯᱮ᱾ ᱟᱨ ᱥᱟᱶᱛᱟ ᱥᱩᱥᱟᱹᱨᱤᱭᱟᱹ ᱢᱟᱹᱡᱷᱤ ᱯᱟᱨᱜᱟᱱᱟ ᱠᱚ, ᱱᱚᱣᱟ ᱦᱚᱸᱧ ᱞᱟᱹᱭ ᱟᱯᱮ ᱠᱟᱱᱟ, ᱵᱮᱥ ᱴᱷᱤᱠ ᱟᱯᱮ ᱱᱤᱡᱮᱨ ᱦᱚᱯᱚᱱ ᱮᱨᱟ, ᱦᱚᱯᱚᱱ ᱱᱟᱥᱮᱱᱟᱜ ᱵᱚᱱ ᱥᱮᱪᱮᱫ ᱧᱚᱜ ᱠᱚᱢᱟ᱾ ᱱᱩᱠᱩ ᱢᱟ ᱮᱴᱟᱜ ᱮᱴᱟᱜ ᱠᱚ ᱪᱚᱨᱪᱟᱭᱮᱫ ᱫᱚ, ᱵᱟᱝ ᱫᱚ ᱠᱩᱲᱤ ᱟᱹᱭᱫᱟᱹᱨ ᱜᱮ ᱥᱚᱨᱠᱟᱨᱮ ᱮᱢ ᱠᱮᱫ ᱛᱮ ᱚᱱᱟ ᱠᱷᱟᱹᱛᱤᱨ ᱠᱩᱲᱤ ᱫᱚᱠᱚ ᱩᱛᱤ ᱥᱩᱛᱤᱜ ᱠᱟᱱᱟ, ᱥᱮ ᱠᱚᱲᱟ ᱠᱚ ᱩᱛᱤ ᱥᱩᱛᱤᱜ ᱠᱟᱱᱟ᱾ ᱡᱷᱚᱛᱚ ᱜᱮ ᱫᱮᱭᱟ᱾ ᱟᱨ ᱱᱚᱣᱟ ᱵᱷᱤᱰᱤᱭᱳ ᱡᱟᱹᱥᱛᱤ ᱜᱷᱟᱹᱲᱤᱡ ᱫᱚ ᱚᱸᱰᱮᱱᱟᱜ ᱦᱩᱰᱤᱧ ᱦᱩᱰᱤᱧ ᱱᱟᱜ ᱤᱧ ᱮᱢ ᱟᱠᱟᱫ ᱫᱚ, ᱚᱸᱰᱮ ᱱᱟᱜ ᱠᱤᱱ ᱠᱚᱭᱚᱜ ᱟᱠᱟᱫ ᱫᱚ, ᱚᱱᱟ ᱵᱷᱤᱰᱤᱭᱳ ᱡᱟᱹᱥᱛᱤ ᱜᱷᱟᱹᱲᱤᱡ ᱫᱚ ᱟᱞᱚᱯᱮ ᱧᱮᱞᱟ᱾ ᱪᱮᱫ ᱵᱚᱱ ᱢᱮᱱᱟ, ᱵᱷᱟᱜᱽᱭᱚ ᱠᱷᱟᱨᱟᱯ ᱥᱟᱲᱟ᱾ ᱟᱢ ᱫᱚ ᱟᱨᱚ ᱱᱚᱣᱟ ᱫᱚ ᱟᱫᱚ ᱪᱮᱫ ᱨᱚᱠᱚᱢ ᱫᱮᱠᱷᱟᱣᱟᱹᱧ ᱠᱟᱱᱟ? ᱱᱚᱣᱟ ᱫᱚ ᱚᱠᱚᱭᱟᱜ ᱵᱤᱞᱰᱤᱝ ᱚᱲᱟᱜ ᱟᱹᱰᱤ ᱡᱷᱟᱠᱟᱥ ᱧᱮᱞᱚᱜ ᱠᱟᱱ ᱛᱟᱭᱟ? ᱚᱠᱟ ᱨᱮᱱᱟᱜ ᱵᱤᱞᱰᱤᱝ ᱚᱲᱟᱜ ᱪᱮ? ᱯᱟᱞᱮ ᱪᱮᱫ? ᱟᱪᱪᱷᱟ, ᱫᱮᱞᱟ ᱥᱮ ᱢᱟᱥᱮ, ᱟᱨ ᱪᱮᱫ ᱠᱚ? ᱟᱢᱟᱜ ᱡᱷᱚᱛᱚᱣᱟᱜ ᱠᱚ ᱫᱮᱠᱷᱟᱣᱟᱢᱟ, ᱵᱩᱡᱷᱟᱹᱣ ᱥᱮ᱾ ᱟᱢᱟᱜ ᱵᱷᱤᱛᱤᱨᱟᱜ ᱵᱟᱦᱨᱟ ᱡᱷᱚᱛᱚᱣᱟᱜ ᱠᱚ ᱫᱮᱠᱷᱟᱣᱟᱢᱟ᱾ ᱭᱟ, ᱪᱮᱫ ᱪᱤᱠᱟᱹ ᱠᱟᱱᱟ ᱚᱱᱟ ᱢᱟᱲᱟᱝ ᱧᱮᱞ ᱞᱮᱢ᱾ ᱟᱫᱚ, ᱮ ᱵᱷᱟᱹᱭ, ᱟᱢ ᱫᱮᱠᱷᱟᱣᱟᱹᱧ ᱢᱮᱥᱮ ᱞᱚᱜᱚᱱ᱾ ᱢᱟ ᱞᱚᱜᱚᱱ ᱫᱮᱠᱷᱟᱣᱟᱹᱧ ᱢᱮ, ᱤᱧ ᱧᱮᱞ ᱞᱮᱜᱮᱧ, ᱛᱟᱯᱚᱨᱮ ᱡᱟᱦᱟᱱᱟᱜ᱾ ᱪᱚᱞᱚᱧ ᱧᱮᱞ ᱞᱮᱜᱮ ᱱᱚᱰᱮ ᱪᱮᱫ ᱪᱤᱠᱟᱹ ᱠᱟᱱᱟ, ᱚᱲᱟᱜ ᱜᱮ ᱩᱱᱟᱹᱜ ᱪᱚᱨᱚᱠ᱾ ᱭᱟ, ᱚᱱᱟ ᱚᱲᱟᱜ ᱞᱟᱹᱜᱤᱫ ᱯᱷᱳᱴᱳᱭᱮᱱᱟ᱾ ᱭᱟ, ᱟᱢ ᱦᱚᱲ ᱢᱮᱥᱮ ᱯᱷᱳᱴᱳ ᱞᱮᱠᱷᱟᱱ ᱚᱱᱟ ᱫᱚ ᱵᱷᱟᱹᱜᱤ ᱠᱚᱜᱼᱟ᱾ ᱤᱧᱟᱹᱜ ᱵᱷᱟᱜᱽᱭᱚ ᱠᱷᱟᱨᱟᱯ ᱡᱟᱦᱟᱸ, ᱛᱟᱹᱦᱩ ᱱᱟᱢ ᱠᱷᱟᱨᱟᱯ ᱪᱟᱵᱟᱭᱮᱜᱼᱟ ᱡᱟᱦᱟᱸᱧ ᱧᱮᱞᱮᱜᱼᱟ᱾ ᱤᱧᱟᱹᱜ ᱠᱚᱨᱚᱢ ᱠᱚᱯᱟᱞ ᱜᱮ ᱪᱮᱫ ᱛᱟᱨ ᱪᱤᱠᱟᱹ᱾ ᱚᱦᱚ, ᱭᱟ, ᱱᱚᱰᱮ ᱦᱚᱸ ᱜᱚᱬᱮᱥ ᱯᱩᱡᱟ ᱦᱩᱭᱩᱜ ᱠᱟᱱᱟ ᱵᱟ? ᱦᱳᱭ, ᱜᱚᱬᱮᱥ ᱯᱩᱡᱟ ᱦᱩᱭᱩᱜ ᱠᱟᱱᱟ, ᱟᱫᱚ ᱪᱮᱫ ᱪᱤᱠᱟᱹ, ᱥᱠᱩᱞ ᱠᱟᱱᱟ ᱥᱮ ᱵᱟᱝ ᱠᱟᱱᱟ? ᱥᱠᱩᱞ ᱠᱟᱱ ᱠᱷᱟᱹᱛᱤᱨ ᱜᱮᱛᱚ ᱜᱚᱬᱮᱥ ᱯᱩᱡᱟ ᱢᱟ ᱦᱩᱭᱩᱜ ᱠᱟᱱᱟ᱾ ᱠᱷᱟᱹᱞᱤ ᱟᱢ ᱫᱚ ᱮᱴᱟᱜ ᱮᱴᱟᱜ ᱮᱢ ᱢᱮᱱᱟ, ᱵᱩᱡᱷᱟᱹᱣ ᱥᱮ? ᱚᱦᱚ, ᱭᱟ, ᱱᱚᱣᱟ ᱢᱟ ᱠᱚᱞᱮᱡᱽ ᱞᱮᱠᱟᱧ ᱧᱮᱞᱮᱫ ᱜᱮᱭᱟ᱾ ᱥᱠᱩᱞ ᱞᱮᱠᱟᱧ ᱧᱮᱞᱮᱫ ᱫᱚ᱾ ᱵᱟᱲᱟᱭᱟ᱾ ᱟᱢ ᱪᱮᱫ ᱥᱠᱩᱞ ᱠᱟᱱᱟ? ᱚᱦᱚ᱾ ᱟᱨ ᱚᱸᱰᱮ ᱠᱚ ᱵᱚᱸᱜᱟ ᱠᱮᱜᱼᱟ, ᱯᱨᱟᱭ ᱥᱠᱩᱞ ᱠᱟᱱᱟ, ᱜᱩᱨᱩ ᱜᱚᱢᱠᱮ ᱧᱩᱛᱩᱢ ᱛᱮ ᱢᱤᱫᱴᱮᱡ ᱥᱠᱩᱞ᱾ ᱟᱪᱪᱷᱟ, ᱟᱪᱪᱷᱟ, ᱟᱹᱰᱤ ᱵᱷᱟᱹᱜᱤ ᱭᱟ, ᱥᱟᱱᱛᱟᱲ ᱥᱟᱶᱛᱟ ᱨᱮ ᱡᱟᱦᱟᱸ ᱜᱩᱨᱩ ᱜᱚᱢᱠᱮ ᱧᱩᱛᱩᱢ ᱛᱮ ᱦᱟᱸᱰᱮ ᱰᱟᱠᱛᱚᱨ ᱠᱷᱟᱱᱟ ᱵᱮᱱᱟᱣ ᱮᱱᱟ᱾ ᱛᱚᱵᱮ ᱥᱠᱩᱞ ᱨᱮᱫᱚ ᱵᱚᱸᱜᱟ ᱵᱩᱨᱩ ᱜᱮᱠᱚ ᱪᱟᱞᱟᱜ ᱠᱟᱱᱟ ᱥᱮ? ᱱᱚᱰᱮ ᱦᱚᱸ ᱢᱤᱫᱴᱟᱝ ᱥᱠᱩᱞ ᱡᱟᱦᱟᱸ ᱠᱚ ᱠᱷᱩᱞᱟᱹᱣ ᱠᱟᱜᱼᱟ, ᱚᱱᱟᱜᱮ ᱟᱹᱰᱤ ᱱᱟᱯᱟᱭ ᱠᱟᱛᱷᱟ᱾ ᱵᱚᱸᱜᱟ ᱵᱩᱨᱩ ᱠᱟᱛᱮ ᱡᱩᱫᱤ ᱯᱟᱞᱮ ᱟᱨᱦᱚᱸ ᱰᱟᱠᱛᱚᱨ ᱠᱷᱟᱱᱟ ᱨᱮᱢᱟ ᱡᱮᱞᱮᱠᱟ ᱨᱩᱜᱤ ᱠᱚ ᱨᱟᱱᱮᱫ ᱠᱚᱣᱟ, ᱭᱟ ᱯᱟᱞᱮ ᱱᱚᱣᱟ ᱥᱠᱩᱞ ᱨᱮᱦᱚᱸ ᱚᱱᱠᱟ ᱜᱮᱠᱚ ᱯᱟᱲᱦᱟᱣᱮᱫ ᱠᱚᱣᱟ᱾ ᱱᱤᱛᱚᱜ ᱢᱟᱥᱮ, ᱢᱟᱥᱮ ᱠᱟᱹᱴᱤᱡ ᱵᱷᱤᱛᱨᱤ ᱠᱟᱛᱷᱟ ᱫᱚ ᱱᱟᱥᱮᱱᱟᱜ ᱫᱮᱠᱷᱟᱣ ᱧᱚᱜ ᱤᱧ ᱢᱮ᱾ ᱟᱞᱮ ᱫᱚ ᱵᱟᱞᱮ ᱯᱷᱳᱴᱳᱜᱼᱟ᱾ ᱱᱚᱝᱠᱟᱱ ᱠᱟᱛᱷᱟ᱾ ᱟᱪᱪᱷᱟ, ᱴᱷᱤᱠ ᱜᱮᱭᱟ, ᱡᱟᱦᱳ ᱱᱟᱯᱟᱭ ᱠᱟᱛᱷᱟ᱾ ᱡᱟᱦᱳ, ᱭᱟ, ᱟᱨᱦᱚᱸ ᱚᱱᱟ ᱢᱟᱨᱮ ᱠᱟᱛᱷᱟ ᱟᱨᱦᱚᱸᱧ ᱩᱭᱦᱟᱹᱨ ᱜᱚᱫᱟ᱾ ᱪᱮᱫ ᱠᱟᱛᱷᱟ ᱢᱟᱥᱮ? ᱭᱟ, ᱦᱟᱱᱮ ᱚᱱᱟ ᱵᱤᱪᱟᱹᱨ ᱫᱚᱨᱵᱟᱨ ᱠᱟᱛᱷᱟ, ᱢᱚᱬᱮ ᱯᱟᱸᱪ ᱠᱚ, ᱢᱟᱹᱡᱷᱤ ᱯᱟᱨᱜᱟᱱᱟ ᱠᱚ, ᱥᱩᱥᱟᱹᱨᱤᱭᱟᱹ ᱠᱚᱠᱚ ᱢᱮᱱ ᱞᱮᱫ ᱫᱚ, ᱜᱚᱬᱮᱥ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱥᱚᱨᱚᱥᱚᱛᱤ ᱯᱩᱡᱟᱹ ᱟᱵᱚᱣᱟᱜ ᱫᱚ ᱵᱟᱝ ᱠᱟᱱᱟ, ᱨᱟᱹᱠᱷᱤ ᱫᱚ ᱵᱟᱝ ᱠᱟᱱᱟ᱾ ᱭᱟ, ᱚᱱᱟ ᱠᱷᱟᱹᱛᱤᱨ ᱯᱟᱨᱟ ᱥᱟᱱᱛᱟᱲᱤ ᱯᱨᱚ ᱠᱚ ᱵᱤᱪᱟᱹᱨ ᱟᱫᱮᱭᱟ, ᱫᱚᱨᱵᱟᱨ ᱟᱫᱮᱭᱟ, ᱚᱱᱟ ᱵᱷᱤᱰᱤᱭᱳ ᱠᱚ ᱰᱤᱞᱤᱴ ᱦᱚᱪᱚᱭᱮᱭᱟ ᱢᱮᱱᱛᱮ, ᱡᱩᱨᱤᱢᱟᱱᱟᱭᱮᱭᱟ ᱠᱚ ᱢᱮᱱᱛᱮ᱾ ᱥᱟᱲᱟ ᱦᱟᱸᱰᱮ ᱢᱟ ᱵᱟᱠᱚ ᱫᱟᱲᱮᱭᱟᱫᱟ, ᱨᱤᱛᱩᱭᱱᱤ ITI college ᱨᱮᱢᱟ᱾ ᱫᱟᱲᱮᱭᱟ ᱫᱚᱠᱚ ᱫᱟᱲᱮᱭᱟᱜ ᱜᱮᱭᱟ, ᱵᱟᱢ ᱵᱩᱡᱷᱟᱹᱣᱮᱫ ᱠᱟᱛᱷᱟ, ᱩᱱᱤ ᱫᱚ ᱫᱤᱠᱩ ᱠᱟᱱ ᱫᱚ᱾ ᱠᱷᱟᱹᱞᱤ ᱟᱢ ᱢᱤᱫᱴᱟᱝ ᱢᱮᱱᱮᱜᱼᱟ, ᱚᱠᱟ ᱦᱚᱸ ᱞᱟᱵᱷ ᱜᱮ ᱵᱟᱹᱧ ᱵᱩᱡᱷᱟᱹᱣᱮᱫᱼᱟ᱾ ᱥᱟᱲᱟ ᱟᱢ ᱤᱭᱟᱹ ᱩᱱᱤ ᱫᱤᱠᱩ ᱠᱟᱱ ᱠᱷᱟᱹᱛᱤᱨ ᱩᱱᱤ ᱫᱚ ᱪᱮᱫ ᱦᱚᱸ ᱵᱟᱠᱚ ᱪᱤᱠᱟᱹ ᱞᱮᱫᱮᱭᱟ᱾ ᱩᱱᱤ ᱥᱟᱞᱟᱜ ᱫᱚᱠᱚ ᱫᱟᱲᱮᱭᱟᱜᱼᱟ᱾ ᱟᱨ ᱱᱚᱰᱮ ᱫᱚ ᱥᱟᱱᱛᱟᱲ ᱠᱟᱱᱟᱭ, ᱥᱟᱱᱛᱟᱲ ᱫᱚ ᱱᱤᱦᱟᱹᱛ ᱞᱮ ᱫᱟᱲᱮᱭᱟᱭᱟ᱾ ᱵᱟᱝᱟ, ᱚᱲᱟᱜ ᱫᱩᱣᱟᱹᱨ ᱫᱷᱟᱹᱨᱤᱡ ᱞᱮ ᱪᱟᱞᱟᱜ, ᱪᱟᱞᱟᱣ ᱞᱮᱱᱟ ᱠᱚ ᱭᱟ, ᱚᱱᱟ ᱪᱟᱞᱟᱜ ᱠᱟᱛᱷᱟ ᱫᱚ ᱟᱞᱚᱢ ᱞᱟᱹᱭᱟ, ᱵᱩᱡᱷᱟᱹᱣ ᱥᱮ᱾ ᱩᱱᱠᱩ ᱠᱚ ᱪᱟᱞᱟᱣ ᱞᱮᱱᱟ, ᱧᱮᱞ ᱦᱩᱭ ᱠᱮᱜᱼᱟ ᱠᱚ, ᱟᱠᱚ ᱵᱤᱪᱟᱹᱨ ᱫᱚᱨᱵᱟᱨ ᱦᱩᱭ ᱠᱮᱜᱼᱟ᱾ ᱭᱟ, ᱚᱱᱟ ᱢᱟ ᱠᱟᱛᱷᱟ ᱜᱮ, ᱵᱤᱪᱟᱹᱨ ᱢᱟᱠᱚ ᱵᱤᱪᱟᱹᱨ ᱫᱚᱨᱵᱟᱨ ᱦᱩᱭ ᱠᱮᱜᱼᱟ, ᱵᱩᱡᱷᱟᱹᱣ ᱥᱮ ᱵᱚᱭᱦᱟ, ᱟᱢ ᱦᱚᱸ ᱢᱤᱫᱴᱟᱝ ᱠᱟᱛᱷᱟ ᱜᱮ ᱵᱟᱢ ᱵᱩᱡᱷᱟᱹᱣᱟ᱾ ᱭᱟ, ᱵᱤᱪᱟᱹᱨ ᱫᱚᱨᱵᱟᱨ ᱠᱟᱛᱮ ᱨᱮᱦᱚᱸ ᱚᱠᱟ ᱠᱚ ᱵᱟᱝᱟᱞᱮᱜᱼᱟ, ᱟᱨᱦᱚᱸ ᱚᱱᱟ ᱜᱮ ᱠᱟᱹᱢᱤ ᱦᱩᱭᱩᱜ ᱠᱟᱱ ᱫᱚ᱾ ᱧᱮᱞ ᱢᱮᱥᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱛᱮ ᱥᱠᱩᱞ ᱵᱮᱨᱮᱫ ᱟᱠᱟᱱᱟ᱾ ᱟᱢ ᱫᱚ ᱟᱨᱦᱚᱸ ᱢᱮᱱᱮᱜᱼᱟ, ᱵᱟᱝᱟ, ᱵᱟᱠᱚ ᱵᱚᱸᱜᱟᱭᱟ᱾ ᱭᱟ, ᱥᱠᱩᱞ ᱠᱟᱱᱟ, ᱵᱚᱸᱜᱟ ᱫᱚᱠᱚ ᱵᱚᱸᱜᱟᱭ ᱜᱮᱭᱟ᱾ ᱪᱮᱫ? ᱚᱞ ᱠᱚ ᱮᱢ ᱠᱟᱣᱫᱮᱭᱟ? ᱚᱠᱚᱭᱟ? ᱚ, ᱦᱟᱹᱱᱤ ᱵᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱟᱪᱪᱷᱟ, ᱭᱟ, ᱚᱞ ᱛᱚᱞ ᱛᱮ ᱡᱩᱫᱤ ᱩᱱᱟᱹᱝ ᱜᱟᱱ ᱠᱚᱜᱼᱟ, ᱠᱷᱟᱱ ᱫᱚ ᱚᱱᱟ ᱨᱤᱛᱚᱭᱱᱤ ITI college, ᱩᱱᱠᱩ ᱫᱚ ᱛᱚᱵᱮ ᱪᱮᱫ ᱞᱮᱠᱟ ᱨᱮ ᱟᱫᱚ ᱵᱟᱠᱚ ᱜᱟᱱ ᱦᱚᱪᱚ ᱞᱮᱜᱼᱟ? ᱟᱢᱮᱢ ᱞᱟᱹᱭᱟ, ᱵᱩᱡᱷᱟᱹᱣ ᱥᱮ, ᱜᱟᱱᱚᱜ ᱟᱨ ᱵᱟᱝ ᱜᱟᱱᱚᱜ, ᱚᱱᱟ ᱠᱟᱛᱷᱟ ᱫᱚ ᱵᱟᱝ ᱠᱟᱱᱟ᱾ ᱭᱟ, ᱟᱞᱮ ᱫᱚᱞᱮ ᱢᱟᱹᱡᱷᱤ ᱦᱟᱲᱟᱢ ᱠᱟᱱᱟ᱾ ᱭᱟ, ᱚᱠᱚᱭ ᱠᱚ ᱢᱮᱱ ᱞᱮᱫ ᱫᱚ? ᱢᱟᱹᱡᱷᱤ ᱦᱟᱲᱟᱢ ᱠᱚᱠᱚ ᱢᱮᱱ ᱞᱮᱜᱼᱟ, ᱥᱩᱥᱟᱹᱨᱤᱭᱟᱹ ᱠᱚᱠᱚ ᱢᱮᱱ ᱞᱮᱜᱼᱟ, ᱢᱮᱱᱟ, "ᱟᱞᱮ ᱫᱚᱞᱮ ᱢᱟᱹᱡᱷᱤ ᱦᱟᱲᱟᱢ ᱠᱟᱱᱟ, ᱟᱞᱮ ᱫᱚ ᱪᱮᱫ ᱦᱚᱸ ᱵᱟᱞᱮ ᱪᱤᱠᱟᱹᱜᱼᱟ, ᱥᱮᱸᱜᱮᱞ ᱛᱮᱦᱚᱸ ᱵᱟᱞᱮ ᱞᱚᱜᱼᱟ, ᱥᱮ ᱫᱟᱜ ᱛᱮᱦᱚᱸ ᱵᱟᱞᱮ ᱟᱹᱛᱩᱜᱼᱟ᱾ ᱡᱟᱦᱟᱸᱭ ᱜᱮ ᱡᱟᱦᱟᱱᱟᱜ ᱠᱚ ᱪᱤᱠᱟᱹ ᱠᱮᱫ, ᱮᱱᱛᱮ ᱨᱮᱦᱚᱸ ᱟᱞᱮᱭᱟᱜ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾" ᱱᱚᱣᱟ ᱠᱟᱛᱷᱟ ᱠᱚ ᱢᱮᱱ ᱞᱮᱜᱼᱟ ᱥᱮ? ᱪᱮᱞᱮᱭᱟ, ᱪᱮᱞᱮ ᱵᱷᱟᱹᱭ, ᱢᱟᱹᱡᱷᱤ ᱯᱟᱨᱜᱟᱱᱟ ᱠᱚ, ᱥᱩᱥᱟᱹᱨᱤᱭᱟᱹ ᱠᱚ, ᱛᱚᱵᱮ ᱟᱯᱮᱭᱟᱜ ᱚᱲᱟᱜ ᱨᱮᱜᱮ ᱱᱚᱝᱠᱟ ᱦᱩᱭᱩᱜ ᱠᱟᱱᱟ, ᱛᱚ ᱵᱟᱦᱨᱮ ᱫᱚᱯᱮ ᱥᱩᱥᱟᱹᱨᱮᱜᱼᱟ? ᱚᱠᱟ ᱞᱮᱠᱟ ᱯᱮ ᱥᱩᱥᱟᱹᱨᱮᱜᱼᱟ ᱵᱷᱟᱹᱭ? ᱚᱱᱟ ᱛᱮᱜᱮ ᱜᱩᱨᱩ ᱜᱚᱢᱠᱮ ᱪᱮᱫ ᱮ ᱢᱮᱱ ᱞᱮᱜᱼᱟ, ᱚᱱᱟ ᱢᱟᱯᱮ ᱦᱤᱲᱤᱧ ᱠᱮᱫ᱾ ᱚᱱᱟ ᱠᱷᱟᱹᱛᱤᱨ ᱜᱮ ᱚᱱᱠᱟ ᱫᱚ ᱦᱚᱲ ᱫᱚᱠᱚ ᱢᱮᱱᱮᱜᱼᱟ᱾ ᱭᱟ, ᱟᱯᱮ ᱚᱲᱟᱜ ᱢᱟᱲᱟᱝ ᱥᱩᱥᱟᱹᱨ ᱯᱮ, ᱦᱚᱲᱟᱜ ᱫᱚ ᱪᱮᱫ ᱮᱢ ᱥᱩᱥᱟᱹᱨᱟ? ᱜᱩᱨᱩ ᱜᱚᱢᱠᱮ ᱢᱮᱱ ᱞᱮᱜᱼᱟᱭ ᱥᱮ ᱵᱟᱝᱟ? ᱛᱚᱵᱮ ᱢᱟ ᱱᱚᱜᱼᱚᱭ ᱧᱮᱞ ᱯᱮ ᱪᱮᱫ ᱞᱮᱠᱟ ᱠᱚ ᱵᱚᱸᱜᱟᱭᱮᱜᱼᱟ ᱟᱨ ᱠᱚ ᱮᱱᱮᱡ ᱠᱟᱱᱟ ᱦᱟᱹᱱᱠᱩ᱾ ᱢᱟ ᱚᱱᱟ ᱦᱚᱸ ᱨᱟᱭᱨᱚᱝᱯᱩᱨ ᱨᱮᱱᱟᱜ ᱵᱚᱦᱚᱲᱫᱟ ᱟᱹᱛᱩ ᱠᱚᱞᱮᱡᱽ, ᱥᱮᱬᱟ ᱠᱚᱞᱮᱡᱽ᱾ ᱢᱟ ᱠᱟᱜ ᱯᱮ ᱵᱷᱟᱹᱭ᱾ ᱪᱮᱞᱮ ᱵᱷᱟᱹᱭ, ᱧᱮᱞ ᱠᱮᱜᱼᱟ ᱯᱮ ᱛᱚ? ᱭᱟ, ᱚᱡᱷᱟ ᱚᱲᱟᱜ ᱨᱮᱜᱮ ᱵᱷᱩᱛ ᱵᱚᱸᱜᱟ ᱢᱟ, ᱚᱡᱷᱟ ᱚᱲᱟᱜ ᱨᱮᱜᱮ ᱰᱟᱹᱱ᱾ ᱟᱫᱚ ᱚᱡᱷᱟ ᱦᱚᱲ ᱫᱚᱠᱚ ᱢᱮᱱᱟ, "ᱵᱟᱝᱟ, ᱟᱯᱮ ᱫᱚᱯᱮ ᱰᱟᱹᱱ ᱜᱮᱭᱟ, ᱱᱟᱹᱠᱩ ᱫᱚᱠᱚ ᱰᱟᱹᱱ ᱜᱮᱭᱟ᱾" ᱪᱮᱞᱮ ᱵᱷᱟᱹᱭ, ᱧᱮᱞ ᱠᱮᱜᱼᱟ ᱯᱮ? ᱤᱱᱟᱹᱜᱮ ᱨᱚᱲ ᱨᱚᱲ ᱛᱤᱧ ᱵᱷᱟᱜᱟᱣ ᱪᱟᱵᱟᱭᱮᱱᱟ᱾ ᱧᱮᱞ ᱠᱮᱜᱼᱟ ᱯᱮ? ᱚᱡᱷᱟ ᱚᱲᱟᱜ ᱨᱮ ᱰᱟᱹᱱ᱾ ᱜᱩᱨᱩ ᱜᱚᱢᱠᱮ ᱧᱩᱛᱩᱢ ᱛᱮ ᱚᱲᱟᱜ ᱨᱮ ᱵᱮᱱᱟᱣ ᱟᱠᱟᱱ ᱥᱠᱩᱞ ᱚᱲᱟᱜ ᱨᱮᱜᱮ ᱟᱨᱦᱚᱸ ᱜᱚᱬᱮᱥ ᱯᱩᱡᱟ᱾ ᱛᱟᱦᱞᱮ ᱟᱠᱚᱣᱟᱜ ᱠᱟᱛᱷᱟ ᱟᱠᱚ ᱫᱚ ᱵᱟᱠᱚ ᱧᱮᱞᱮᱜᱼᱟ ᱡᱮ, ᱠᱷᱟᱹᱞᱤ ᱦᱚᱲᱟᱜ ᱜᱮᱠᱚ ᱩᱭᱩᱝ ᱵᱟᱲᱟᱭᱟ, ᱦᱚᱴᱚᱨ ᱵᱟᱲᱟᱭᱟ᱾ ᱢᱟ ᱛᱚᱵᱮ ᱛᱮᱦᱮᱧ ᱞᱟᱹᱜᱤᱫ ᱤᱱᱟᱹᱜᱮ᱾ ᱛᱚᱵᱮ ᱫᱚᱥᱟᱨ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱮᱦᱮᱧ ᱞᱟᱹᱜᱤᱫ ᱫᱚ ᱤᱱᱟᱹ ᱠᱟᱜ ᱵᱚᱱ᱾ ᱢᱟ ᱛᱚᱵᱮ ᱡᱚᱦᱟᱨ ᱜᱮ ᱵᱷᱟᱹᱭ᱾ ᱨᱟᱹᱥᱠᱟᱹ ᱨᱮ ᱛᱟᱦᱮᱱ ᱯᱮ᱾ ᱟᱨ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱫᱚ ᱥᱟᱵᱥᱠᱨᱟᱭᱤᱵ ᱠᱟᱜ ᱯᱮ᱾ ᱟᱨ ᱵᱷᱤᱰᱤᱭᱳ ᱧᱮᱞ ᱪᱟᱵᱟ ᱠᱟᱛᱮ ᱞᱟᱭᱤᱠ ᱢᱟᱛᱮ ᱵᱟᱯᱮ ᱞᱟᱭᱤᱠ ᱮᱜᱼᱟ᱾ ᱵᱷᱤᱰᱤᱭᱳ ᱧᱮᱞ ᱪᱟᱵᱟ ᱠᱟᱛᱮ ᱞᱟᱭᱤᱠ ᱫᱚ ᱱᱤᱦᱟᱹᱛᱤ ᱞᱟᱭᱤᱠ ᱠᱟᱜ ᱯᱮ ᱢᱤᱫᱴᱮᱱ᱾ ᱦᱮᱸ, ᱟᱨ ᱠᱚᱢᱮᱱᱴ ᱨᱮᱯᱮ ᱞᱟᱹᱭᱟ ᱪᱮᱫ ᱞᱮᱠᱟ ᱦᱩᱭᱩᱜ ᱠᱟᱱᱟ, ᱪᱮᱫ ᱞᱮᱠᱟ ᱵᱟᱝᱟ, ᱪᱮᱫ ᱥᱟᱹᱨᱤ ᱥᱮ ᱠᱷᱟᱹᱞᱤ ᱱᱚᱣᱟ ᱠᱚᱫᱚ, ᱚᱠᱟ ᱵᱮᱥ ᱤᱧ ᱨᱚᱲ ᱠᱟᱱᱟ ᱥᱮ ᱠᱷᱟᱨᱟᱯ ᱤᱧ ᱨᱚᱲ ᱠᱟᱱᱟ᱾ ᱦᱮᱸ ᱵᱷᱟᱹᱭ, ᱢᱟ ᱛᱚᱵᱮ ᱮᱱᱟᱝ ᱨᱮ ᱵᱤᱫᱟᱹᱭ ᱤᱧ ᱦᱟᱛᱟᱣ ᱠᱟᱜ, ᱦᱟᱯᱮᱧ ᱩᱴᱷᱟᱹᱣ ᱞᱮᱜᱮ᱾